ᱠᱟᱹᱦᱱᱤ ᱨᱮᱱᱟᱜ ᱧᱩᱛᱩᱢ ᱠᱩᱠᱞᱤ᱾ ᱚᱞ ᱟᱠᱟᱫᱟᱭ ᱜᱳᱣᱩᱨ ᱪᱚᱱᱫᱨᱚ ᱢᱩᱨᱢᱩ᱾ ᱟᱹᱰᱤ ᱵᱚᱛᱚᱨ ᱜᱮ ᱵᱟᱦᱟ ᱢᱟᱹᱭ ᱮ ᱵᱩᱡᱷᱟᱹᱣ ᱮᱫᱟ᱾ ᱮᱱᱛᱮᱫ ᱞᱚᱴᱟ ᱫᱟᱜ ᱮᱢ, ᱡᱚᱦᱟᱨ ᱵᱮᱣᱦᱟᱨ ᱠᱟᱛᱮ ᱦᱚᱸ ᱧᱮᱞ ᱧᱮᱯᱮᱞ ᱫᱚ ᱟᱹᱣᱨᱤ ᱯᱩᱨᱟᱹᱜᱼᱟ᱾ ᱱᱚᱝᱠᱟ ᱧᱮᱞ ᱧᱮᱯᱮᱞ ᱨᱮᱭᱟᱜ ᱠᱟᱛᱷᱟ ᱛᱚ ᱟᱡ ᱜᱚ ᱵᱟᱭ ᱞᱟᱹᱭ ᱛᱮᱵᱟᱜ ᱠᱟᱣᱫᱮᱭᱟ᱾ ᱦᱩᱭᱩᱜ ᱞᱟᱹᱜᱤᱫ ᱦᱟᱱᱦᱟᱨ, ᱦᱚᱧᱦᱟᱨ, ᱢᱟᱢᱚ ᱦᱚᱧᱦᱟᱨ ᱮᱢᱟᱱ ᱠᱚ ᱫᱤᱥᱟᱹ ᱛᱤᱭᱳᱜ ᱛᱤᱭᱳᱜ ᱠᱟᱛᱮ ᱡᱮᱢᱚᱱ ᱠᱩᱥᱤ ᱛᱮᱢᱚᱱ ᱠᱚ ᱠᱩᱞᱤ ᱤᱫᱤᱭᱮ ᱠᱟᱱᱟ᱾ "ᱟᱪᱪᱷᱟ ᱵᱤᱴᱤ, ᱟᱢᱟᱜ ᱧᱩᱛᱩᱢ?" ᱦᱩᱭᱩᱜ ᱠᱟᱱᱮ ᱢᱟᱢᱚ ᱦᱚᱧᱦᱟᱨᱮ ᱠᱩᱞᱤ ᱤᱫᱤᱭᱮ ᱠᱟᱱᱟ᱾ "ᱵᱟᱦᱟ ᱢᱟᱹᱭ ᱵᱟᱥᱠᱮ᱾" "ᱟᱢ ᱵᱟᱵᱟᱣᱟᱜ ᱧᱩᱛᱩᱢ?" "ᱨᱚᱛᱚᱱ ᱵᱟᱥᱠᱮ᱾" "ᱟᱢ ᱜᱚᱜᱚᱣᱟᱜ ᱧᱩᱛᱩᱢ?" "ᱠᱤᱭᱟᱹᱢᱩᱱᱤ ᱵᱟᱥᱠᱮ᱾" "ᱛᱤᱱ ᱵᱚᱭᱦᱟᱜ ᱟᱯᱮ?" "ᱵᱟᱨ ᱵᱚᱭᱦᱟ᱾" "ᱟᱢ ᱜᱮ ᱞᱟᱹᱴᱷᱩ?" "ᱵᱟᱝ, ᱤᱧ ᱫᱟᱫᱟ᱾" "ᱪᱮᱫ ᱮ ᱪᱤᱠᱟᱹᱭᱟ?" "ᱵᱟᱸᱠᱩᱲᱟ ᱨᱮ ᱰᱟᱠᱛᱟᱨᱤ ᱯᱟᱲᱦᱟᱜ ᱠᱟᱱᱟ᱾" "ᱟᱢ ᱫᱚ?" "ᱱᱮᱥ ᱜᱮ ᱢᱮᱴᱨᱤᱠ ᱤᱧ ᱯᱟᱥ ᱟᱠᱟᱫᱟ᱾" ᱱᱚᱣᱟ ᱠᱟᱛᱷᱟ ᱠᱚ ᱨᱟᱭᱵᱟᱨ ᱢᱟ ᱡᱷᱚᱛᱚ ᱜᱮ ᱞᱟᱹᱭ ᱦᱩᱭ ᱟᱠᱟᱱᱟ, ᱛᱚᱵᱮ ᱵᱟᱦᱟ ᱢᱟᱹᱭ ᱫᱚ ᱟᱨᱦᱚᱸ ᱪᱮᱫᱟᱜ ᱠᱚ ᱠᱩᱞᱤᱭᱮ ᱠᱟᱱᱟ? ᱦᱮᱸ, ᱠᱟᱹᱞᱤ ᱠᱩᱝᱠᱤ ᱛᱩᱛᱲᱤ ᱵᱩᱡᱷᱟᱹᱣ ᱞᱟᱹᱜᱤᱫ ᱢᱤᱫ ᱵᱟᱨ ᱠᱟᱛᱷᱟ ᱠᱩᱞᱤ ᱡᱚᱝ ᱥᱮ ᱨᱚᱲ ᱡᱚᱝ ᱫᱚ ᱴᱷᱤᱠ ᱜᱮᱭᱟ, ᱢᱮᱱᱠᱷᱟᱱ ᱟᱫᱚ ᱱᱩᱱᱟᱹᱜ? ᱵᱟᱦᱟᱭ ᱢᱚᱱᱮ ᱜᱚᱫ ᱮᱫᱟ, ᱦᱮᱸ ᱡᱟᱹᱱᱤᱡ ᱟᱫᱚ ᱠᱩᱠᱞᱤ ᱫᱚ ᱪᱟᱵᱟᱭᱮᱱᱟ, ᱪᱟᱞᱟᱜ ᱠᱚ ᱢᱤᱛᱟᱹᱧᱟ᱾ ᱢᱮᱱᱠᱷᱟᱱ ᱵᱟᱝ᱾ ᱫᱤᱥᱟᱹ ᱛᱤᱭᱳᱜ ᱛᱤᱭᱳᱜ ᱠᱟᱛᱮ ᱟᱨᱦᱚᱸ ᱠᱚ ᱠᱩᱞᱤᱭᱮ ᱠᱟᱱᱟ᱾ ᱡᱤᱭᱚᱱ ᱨᱮᱱᱟᱜ ᱯᱳᱭᱞᱳ ᱜᱷᱚᱴᱚᱱᱟ᱾ ᱞᱟᱸᱜᱟ ᱪᱟᱞᱟᱜ ᱠᱟᱱ ᱞᱮᱠᱟ ᱵᱟᱦᱟᱭ ᱵᱩᱡᱷᱟᱹᱣ ᱮᱫᱟ᱾ ᱩᱱᱟᱹᱜ ᱦᱚᱲ ᱥᱟᱢᱟᱝ ᱨᱮ ᱱᱮ ᱦᱟᱨᱟᱜ ᱠᱩᱲᱤ ᱜᱤᱫᱽᱨᱟᱹᱣᱟᱜ ᱦᱟᱞᱚᱛ ᱪᱤᱠᱟᱹᱛᱮ ᱚᱠᱚᱭ ᱦᱚᱸ ᱵᱟᱝ ᱠᱚ ᱟᱹᱭᱠᱟᱹᱣ ᱛᱤᱭᱳᱜ ᱮᱫᱟ᱾ ᱵᱟᱦᱟ ᱟᱡ ᱜᱚ ᱟᱡ ᱵᱟ ᱢᱟ ᱱᱚᱣᱟ ᱠᱚ ᱵᱟᱰᱟᱭ ᱜᱮ ᱵᱟᱝ ᱠᱤᱱ ᱵᱟᱰᱟᱭᱟ᱾ ᱪᱮᱫ ᱜᱤᱫᱽᱨᱟᱹ ᱠᱤᱱ ᱥᱤᱠᱷᱟᱹᱣ ᱫᱚᱦᱚ ᱠᱟᱭᱟ? ᱢᱟᱹᱡᱷᱤ ᱦᱟᱲᱟᱢ ᱫᱚ ᱱᱩᱠᱩᱣᱟᱜ ᱠᱟᱭᱫᱟ ᱠᱟᱹᱱᱩᱱ ᱧᱮᱞ ᱠᱟᱛᱮ ᱟᱹᱰᱤ ᱟᱹᱲᱤᱥ ᱴᱷᱤᱠ ᱟᱠᱟᱱ ᱚᱠᱛᱚ ᱨᱮᱜᱮ ᱚᱲᱟᱜ ᱠᱷᱚᱱ ᱦᱚᱦᱚ ᱠᱚ ᱦᱮᱡ ᱮᱱᱟ᱾ ᱚᱱᱟ ᱠᱷᱟᱹᱛᱤᱨ ᱚᱲᱟᱜ ᱥᱮᱱᱮ ᱢᱚᱦᱰᱟᱭᱮᱱᱟ᱾ ᱨᱟᱪᱟᱨᱮ ᱜᱚᱰᱮᱛ ᱟᱨ ᱞᱚᱛᱷᱚᱨ ᱢᱟᱥᱴᱟᱨ ᱫᱚᱠᱤᱱ ᱫᱩᱲᱩᱵ ᱟᱠᱟᱱᱟ᱾ ᱧᱮᱞ ᱛᱮᱫᱚ ᱠᱚ ᱠᱩᱥᱤᱭᱟᱠᱟᱱ ᱛᱮ ᱡᱚᱢ ᱢᱟᱲᱟᱝ ᱨᱮᱜᱮ ᱚᱲᱟᱜ ᱨᱮ ᱱᱚᱣᱟ ᱠᱚ ᱠᱩᱠᱞᱤ ᱫᱚᱠᱚ ᱮᱦᱚᱵ ᱟᱠᱟᱫᱟ᱾ ᱦᱩᱭᱩᱜ ᱠᱟᱱ ᱦᱚᱧᱦᱟᱨ ᱢᱚᱛᱷᱚᱱ ᱨᱤᱱᱤᱡ ᱫᱚ ᱠᱩᱠᱞᱤ ᱛᱩᱞᱩᱡ ᱜᱮᱭ ᱠᱚᱭᱚᱜ ᱫᱚᱦᱲᱟᱣᱟᱜ ᱠᱟᱱᱟ ᱵᱟᱦᱟ ᱢᱟᱹᱭᱟᱜ ᱢᱮᱫ, ᱢᱩ, ᱢᱚᱪᱟ, ᱡᱚᱦᱟ, ᱠᱮᱣᱟ, ᱰᱟᱴᱟ, ᱦᱚᱴᱚᱜ, ᱦᱚᱲᱢᱚ, ᱛᱤ, ᱥᱩᱯᱩ ᱛᱤᱱᱟᱹᱜ ᱢᱚᱡᱽ, ᱛᱤᱱᱟᱹᱜ ᱪᱮᱦᱨᱟ᱾ ᱠᱩᱥᱤᱛᱮᱭ ᱜᱷᱳᱨ ᱟᱠᱟᱱ ᱛᱮᱠᱷᱟᱨ ᱛᱮᱠᱷᱟᱨ ᱵᱟᱦᱟ ᱢᱟᱹᱭᱟᱜ ᱢᱮᱫᱦᱟ ᱟᱨ ᱦᱚᱲᱢᱚ ᱨᱮ ᱢᱚᱛᱷᱚᱱ ᱨᱤᱱᱤᱡ ᱢᱮᱫ ᱮ ᱜᱩᱲᱜᱟᱹᱣ ᱟᱹᱪᱩᱨ ᱮᱫᱟ᱾ ᱡᱟᱹᱱᱤᱡ ᱟᱹᱠᱷᱤᱨ ᱟᱥᱟ ᱨᱮ ᱯᱟᱹᱛᱭᱟᱹᱣ ᱫᱚᱦᱚ ᱠᱟᱛᱮ ᱥᱟᱱᱛᱤᱭ ᱩᱭᱦᱟᱹᱨ ᱧᱟᱢ ᱮᱫᱟ᱾ ᱱᱚᱛᱮ ᱫᱟᱠᱟ ᱚᱲᱟᱜ ᱯᱤᱸᱰᱟᱹ ᱠᱷᱚᱱ ᱜᱮ ᱵᱟᱦᱟ ᱢᱟᱹᱭ ᱟᱡ ᱜᱚ, ᱟᱡ ᱵᱟ ᱟᱨᱦᱚᱸ ᱢᱤᱫ ᱵᱟᱨ ᱫᱚ ᱵᱟᱦᱟ ᱢᱟᱹᱭ ᱠᱩᱠᱞᱤ ᱨᱮᱭᱟᱜ ᱮᱞᱟᱝ ᱛᱮᱫᱚ ᱠᱚ ᱡᱷᱟᱞᱠᱟᱜ ᱠᱟᱱ ᱜᱮᱭᱟ᱾ ᱨᱚᱛᱚᱱ ᱢᱟ ᱫᱤᱡ ᱜᱮᱭ ᱵᱩᱡᱷᱟᱹᱣᱮᱫ, ᱨᱤᱱᱤᱡ ᱛᱮᱫ ᱢᱟᱭ ᱦᱟᱦᱚᱯᱟᱯᱚᱜ ᱠᱟᱱ᱾ ᱪᱮᱫᱟᱜ ᱵᱟᱝ ᱮᱱᱛᱮᱫ, ᱯᱟᱪᱮ ᱜᱤᱫᱽᱨᱟᱹ ᱛᱟᱹᱠᱤᱱ ᱠᱩᱠᱞᱤ ᱨᱮᱭᱟᱜ ᱛᱮᱞᱟ ᱴᱷᱤᱠ ᱥᱟᱺᱦᱤᱡ ᱵᱟᱭ ᱮᱢ ᱫᱟᱲᱮᱭᱟᱜ ᱠᱟᱱ, ᱯᱟᱪᱮ ᱵᱟᱝ ᱠᱚ ᱠᱩᱥᱤ᱾ ᱚᱱᱟᱛᱮ ᱛᱮᱛᱟᱝ ᱢᱚᱱᱮᱭᱟᱛᱮ ᱢᱤᱫ ᱢᱚᱱᱮᱛᱮ ᱠᱩᱠᱞᱤ ᱟᱠᱷᱲᱟ ᱥᱮᱱ ᱠᱚ ᱠᱚᱭᱚᱜ ᱟᱠᱟᱫᱟ᱾ ᱞᱚᱛᱷᱚᱨ ᱢᱟᱥᱴᱟᱨ ᱢᱟᱭ ᱢᱮᱱᱮᱫ, "ᱫᱷᱮᱴ, ᱤᱧ ᱢᱟ ᱪᱟᱹᱠᱨᱤ ᱧᱟᱢ ᱡᱚᱠᱷᱚᱡ ᱦᱚᱸ ᱱᱩᱱᱟᱹᱜ ᱡᱳᱨ ᱫᱚ ᱵᱟᱝ ᱠᱚ ᱤᱱᱴᱟᱨᱵᱷᱤᱭᱩ ᱟᱠᱟᱫᱤᱧᱟ᱾" ᱟᱭᱢᱟ ᱠᱩᱞᱤ ᱛᱟᱭᱚᱢ ᱢᱚᱛᱷᱚᱱᱮ ᱢᱮᱱ ᱠᱮᱫᱟ, "ᱵᱤᱴᱤ, ᱟᱭᱢᱟ ᱞᱮ ᱵᱮᱡᱟᱨ ᱠᱮᱫ ᱢᱮᱭᱟ᱾ ᱟᱭᱳ, ᱡᱟᱦᱟᱱᱟᱜ ᱟᱞᱚᱢ ᱢᱚᱱᱮᱭᱟ᱾ ᱟᱨ ᱢᱤᱫᱴᱟᱝ ᱠᱟᱛᱷᱟ ᱠᱩᱞᱤ ᱠᱟᱛᱮᱧ ᱢᱩᱪᱟᱹᱫᱟ᱾ ᱚᱱᱟ ᱫᱚ ᱦᱩᱭᱩᱜ ᱠᱟᱱᱟ, ᱛᱷᱚᱲᱟ ᱫᱤᱱ ᱛᱟᱭᱱᱚᱢ ᱠᱷᱚᱱ ᱜᱮ ᱛᱷᱚ ᱟᱹᱞᱤᱧ ᱫᱚ ᱟᱢᱨᱮᱱ ᱟᱭᱳᱼᱵᱟᱵᱟ ᱞᱮᱠᱟ ᱦᱟᱲᱟᱢ ᱵᱩᱲᱦᱤ ᱵᱤᱫᱟᱹᱞ ᱨᱮᱢ ᱡᱚᱛᱚᱱ ᱫᱟᱲᱮᱭᱟᱞᱤᱧᱟ ᱛᱷᱚ?" ᱩᱱ ᱛᱮᱫᱚ ᱨᱚᱛᱚᱱ ᱜᱮᱭ ᱦᱮᱡ ᱥᱩᱨ ᱟᱠᱟᱱ ᱛᱮᱭ ᱨᱚᱲ ᱦᱟᱞᱟᱝ ᱜᱚᱫ ᱠᱮᱫᱟ, "ᱦᱮᱸ, ᱦᱮᱸ, ᱚᱱᱟ ᱜᱮᱛᱚ ᱡᱤᱭᱚᱱ ᱨᱮᱱᱟᱜ ᱟᱥᱚᱞ ᱠᱟᱹᱢᱤ᱾ ᱚᱱᱟ ᱠᱟᱹᱢᱤ ᱨᱮ ᱫᱚ ᱦᱚᱯᱚᱱ ᱮᱨᱟᱧᱟᱜ ᱮᱴᱠᱮᱴᱚᱬᱮ ᱵᱟᱝ ᱦᱩᱭᱩᱜᱼᱟ᱾" ᱢᱚᱛᱷᱚᱱᱮ ᱢᱮᱱ ᱠᱮᱫᱟ, "ᱦᱮᱸ, ᱦᱮᱸ, ᱤᱱᱟᱹ ᱠᱷᱟᱱ ᱜᱮ᱾ ᱫᱳ, ᱫᱳ, ᱵᱤᱴᱤ, ᱟᱞᱮᱭᱟᱜ ᱠᱩᱠᱞᱤ ᱫᱚ ᱱᱚᱰᱮ ᱜᱮ ᱢᱩᱪᱟᱹᱫ ᱮᱱᱟ᱾" ᱤᱱᱟᱹ ᱛᱟᱭᱚᱢ ᱨᱟᱣᱟᱞ ᱧᱚᱜ ᱡᱚᱢ ᱵᱟᱲᱟ ᱠᱟᱛᱮ ᱜᱮ ᱵᱤᱫᱟᱹᱭ ᱫᱚᱠᱚ ᱦᱟᱛᱟᱣ ᱠᱮᱫᱟ᱾ ᱨᱟᱭᱵᱟᱨᱟᱜ ᱢᱚᱪᱟ ᱠᱷᱚᱱ ᱟᱸᱡᱚᱢᱮᱱᱟ, ᱵᱟᱝᱢᱟ ᱯᱮᱲᱟ ᱫᱚᱠᱚ ᱠᱩᱥᱤᱭᱮᱱᱟ ᱵᱷᱟᱜᱮ ᱜᱮ᱾ ᱛᱚᱵᱮ ᱫᱟᱨᱟᱭ ᱠᱟᱱ ᱢᱚᱝᱜᱚᱞᱵᱟᱨ ᱦᱤᱞᱳᱜ ᱡᱟᱶᱟᱭ ᱢᱤᱫ ᱫᱷᱟᱣ ᱧᱮᱧᱮᱞᱮ ᱦᱤᱡᱩᱜᱼᱟ᱾ ᱴᱷᱤᱠ ᱜᱮᱭᱟ, ᱱᱤᱡᱮᱛᱮᱭ ᱠᱩᱥᱤ ᱤᱫᱤ ᱞᱮᱱᱠᱷᱟᱱ ᱛᱚ ᱟᱨᱦᱚᱸ ᱵᱷᱟᱜᱮᱜᱼᱟ᱾ ᱱᱮᱛᱟᱨ ᱫᱚᱠᱚ ᱧᱮᱞᱮᱫ ᱠᱚᱜᱮᱭᱟ᱾ ᱚᱲᱟᱜ ᱦᱚᱲ ᱟᱨ ᱟᱛᱳ ᱦᱚᱲ ᱦᱚᱸ ᱯᱮᱲᱟᱣᱟᱜ ᱵᱮᱣᱦᱟᱨ ᱛᱮ ᱫᱚᱢᱮ ᱫᱚ ᱵᱟᱝ ᱠᱚ ᱠᱩᱥᱤ ᱞᱮᱱ ᱨᱮᱦᱚᱸ, ᱩᱭᱦᱟᱹᱨ ᱵᱷᱟᱵᱽᱱᱟ ᱠᱟᱛᱮ ᱨᱚᱛᱚᱱ ᱫᱚᱭ ᱦᱮᱸᱭᱟᱫ ᱠᱚᱣᱟ᱾ ᱛᱤᱭᱳᱜ ᱮᱱᱟ ᱢᱚᱝᱜᱚᱞᱵᱟᱨ᱾ ᱚᱠᱛᱚ ᱱᱟᱹᱯᱤᱛ ᱨᱟᱭᱵᱟᱨ ᱟᱨ ᱡᱟᱶᱟᱭ ᱥᱟᱞᱟᱜ ᱵᱟᱨ ᱦᱚᱲ ᱠᱤᱱ ᱦᱮᱡ ᱟᱠᱟᱱᱟ᱾ ᱨᱟᱪᱟᱨᱮ ᱫᱟᱜ ᱮᱢ ᱡᱚᱦᱟᱨ ᱠᱚ ᱦᱩᱭ ᱵᱟᱲᱟᱭᱮᱱ ᱠᱷᱟᱱ ᱢᱚᱪᱟ ᱦᱮᱲᱮᱢ ᱟᱨ ᱞᱚᱞᱚᱭ ᱞᱟᱹᱜᱤᱫ ᱚᱲᱟᱜ ᱥᱮᱫ ᱠᱚ ᱠᱷᱩᱲ ᱠᱮᱫ ᱠᱚᱣᱟ᱾ ᱨᱟᱣᱟᱞ ᱢᱟᱪᱷᱟ ᱡᱚᱢ ᱧᱩ ᱛᱟᱭᱱᱚᱢ ᱨᱟᱭᱵᱟᱨ ᱮ ᱵᱟᱰᱟᱭ ᱦᱚᱪᱚ ᱠᱮᱫ ᱠᱚᱣᱟ ᱡᱮ ᱟᱞᱮ ᱫᱚ ᱢᱟᱡᱟᱱ ᱜᱟᱹᱰᱤ ᱛᱮᱜᱮ ᱞᱮ ᱨᱩᱣᱟᱹᱲᱟ᱾ ᱧᱮᱞ ᱛᱮᱫᱚ ᱠᱩᱥᱤ ᱜᱮ, ᱛᱚᱵᱮ ᱡᱟᱶᱟᱭ ᱵᱟᱹᱵᱩ ᱛᱟᱠᱚ ᱢᱟᱹᱭ ᱵᱟᱨᱭᱟ ᱜᱟᱱ ᱠᱟᱛᱷᱟ ᱠᱚ ᱠᱩᱞᱤᱭᱮᱭᱟ᱾ ᱟᱨᱦᱚᱸ ᱠᱩᱠᱞᱤ? ᱦᱟᱦᱟᱲᱟᱜ ᱨᱟᱦᱟᱛᱮ ᱨᱚᱛᱚᱱ ᱟᱨ ᱨᱤᱱᱤᱡ ᱛᱮᱫ ᱠᱤᱱ ᱢᱮᱱ ᱠᱮᱫᱟ᱾ ᱟᱸᱡᱚᱢ ᱠᱟᱛᱮ ᱵᱟᱦᱟ ᱢᱟᱹᱭ ᱢᱟ ᱵᱚᱦᱚᱜ ᱜᱮᱭ ᱦᱩᱛᱢᱟᱹᱭᱮᱫ᱾ ᱞᱚᱛᱷᱚᱨ ᱢᱟᱥᱴᱟᱨ, ᱢᱟᱹᱡᱷᱤ ᱦᱟᱲᱟᱢ ᱮᱢᱟᱱ ᱫᱚ ᱪᱮᱫ ᱠᱚ ᱪᱤᱠᱟᱹᱭᱟ, ᱚᱱᱟ ᱜᱮᱠᱚ ᱛᱩᱞᱟᱹ ᱡᱚᱠᱷᱟᱭᱮᱫᱟ᱾ ᱜᱚᱴᱟ ᱴᱷᱤᱠ ᱠᱮᱫᱟ ᱠᱚ, ᱡᱚᱠᱷᱚᱱ ᱠᱚ ᱢᱮᱱᱮᱫ ᱜᱮᱭᱟ ᱟᱨ ᱯᱮᱲᱟ ᱚᱲᱟᱜ ᱦᱚᱸ ᱡᱩᱲᱟᱹᱜ ᱠᱟᱱ ᱜᱮᱭᱟ, ᱛᱟᱦᱞᱮ ᱵᱟᱨ ᱠᱟᱛᱷᱟ ᱜᱟᱱ ᱫᱚᱠᱚ ᱠᱩᱞᱤ ᱦᱚᱪᱚᱣᱟᱱ᱾ ᱵᱩᱡᱷᱟᱹᱣ ᱥᱩᱡᱷᱟᱹᱣ ᱠᱟᱛᱮ ᱵᱟᱦᱟ ᱢᱟᱹᱭ ᱠᱚ ᱵᱷᱮᱡᱟ ᱠᱮᱫᱮᱭᱟ᱾ ᱡᱟᱶᱟᱭ ᱵᱟᱹᱵᱩ ᱠᱟᱱᱮ ᱥᱚᱱᱟᱛᱚᱱ, ᱨᱩᱯᱟᱹ ᱟᱨ ᱵᱩᱰᱜᱩᱡ ᱵᱟᱹᱵᱩᱣᱟᱜ ᱪᱷᱚᱠ ᱞᱮᱠᱟ ᱛᱮᱜᱮ ᱮᱦᱚᱵ ᱮᱱᱟ ᱠᱩᱠᱞᱤ᱾ ᱟᱪᱪᱷᱟ, ᱟᱢᱟᱜ ᱧᱩᱛᱩᱢ ᱫᱚ? ᱨᱩᱯᱟᱹᱭᱮ ᱠᱩᱠᱞᱤᱭᱟ᱾ ᱵᱟᱦᱟ ᱢᱟᱹᱭ ᱵᱟᱥᱠᱮ᱾ ᱟᱢ ᱵᱟᱵᱟᱣᱟᱜ ᱧᱩᱛᱩᱢ? ᱨᱚᱛᱚᱱ ᱵᱟᱥᱠᱮ᱾ ᱟᱢ ᱫᱟᱫᱟᱣᱟᱜ? ᱚᱱᱚᱞ ᱵᱟᱥᱠᱮ᱾ ᱟᱪᱪᱷᱟ, ᱞᱟᱦᱟ ᱫᱷᱟᱣ ᱧᱮᱧᱮᱞ ᱨᱮ ᱡᱟᱦᱟᱸ ᱠᱚ ᱦᱤᱲᱤᱧ ᱦᱚᱴᱚ ᱟᱠᱟᱫᱟ, ᱤᱱᱟᱹ ᱛᱮᱫ ᱧᱮᱞ ᱢᱟᱲᱟᱝ ᱠᱟᱛᱮ ᱟᱞᱮ ᱵᱟᱨᱭᱟ ᱜᱟᱱ ᱞᱮ ᱠᱩᱞᱤ ᱢᱮᱭᱟ᱾ ᱟᱪᱪᱷᱟ ᱵᱟᱦᱟ ᱢᱟᱹᱭ, ᱵᱚᱦᱚᱜ ᱩᱵ ᱞᱮ ᱧᱮᱞᱟ᱾ ᱥᱩᱫ ᱡᱩᱫᱤ ᱠᱟᱹᱴᱤᱡ ᱮᱢ ᱵᱷᱩᱲᱤᱡ ᱠᱮᱭᱟ, ᱮᱱᱠᱷᱟᱱ ᱵᱷᱟᱜᱮ ᱠᱚᱜᱼᱟ᱾ ᱟᱠᱚ ᱥᱮᱫ ᱫᱮᱭᱟ ᱠᱟᱛᱮᱭ ᱵᱷᱩᱲᱤ ᱜᱚᱫ ᱠᱟᱫᱟ᱾ ᱵᱤᱫᱞᱟᱹᱭ ᱧᱩᱨ ᱮᱱᱟ ᱰᱟᱸᱰᱟ ᱯᱟᱨᱚᱢ᱾ ᱱᱩᱱᱟᱹᱜ ᱫᱟᱹᱨᱭᱟᱹ ᱦᱮᱸᱫᱮ ᱡᱷᱟᱹᱞ ᱟᱨ ᱪᱤᱠᱚᱱ ᱩᱵ ᱱᱩᱱᱟᱹᱜ ᱥᱩᱨ ᱠᱷᱚᱱ ᱧᱮᱞ ᱨᱮᱭᱟᱜ ᱢᱚᱞᱚᱝ ᱫᱚ ᱯᱮ ᱦᱚᱲᱟᱜ ᱜᱮ ᱟᱹᱣᱨᱤ ᱦᱩᱭᱩᱜᱼᱟ ᱱᱤᱛ ᱦᱟᱹᱵᱤᱡ᱾ ᱞᱚᱵᱚᱭ ᱩᱵ ᱥᱮᱱ ᱠᱚᱭᱚᱜ ᱛᱚᱨᱟ ᱟᱠᱚ ᱦᱚᱸᱠᱚ ᱠᱚᱯᱚᱭ ᱜᱚᱫ ᱮᱱᱟ᱾ ᱯᱮ ᱫᱷᱟᱣ ᱜᱟᱱ ᱥᱟᱦᱮᱫ ᱛᱟᱭᱚᱢ ᱵᱩᱰᱜᱩᱡ ᱵᱟᱹᱵᱩᱭ ᱢᱮᱱ ᱠᱮᱫᱟ, "ᱟᱪᱪᱷᱟ, ᱵᱟᱸᱫᱮ ᱡᱩᱫᱤ ᱠᱟᱹᱴᱤᱡ ᱮᱢ ᱛᱩᱞ ᱠᱮᱛᱟᱢᱟ, ᱱᱟᱥᱮᱱᱟᱜ ᱡᱟᱸᱜᱟ ᱠᱟᱹᱴᱩᱵ ᱞᱮ ᱧᱮᱞ ᱠᱮᱛᱟᱢᱟ᱾" ᱵᱟᱦᱟᱣᱟᱜ ᱚᱯᱚᱥᱚᱴᱚ ᱧᱮᱞᱛᱮ ᱟᱡ ᱦᱚᱸᱭ ᱚᱯᱚᱥᱚᱴᱚᱜ ᱠᱟᱱ ᱨᱮᱦᱚᱸ ᱜᱚᱲᱚᱭ ᱢᱮᱱᱟᱭ ᱥᱟᱹᱜᱟᱹᱭ ᱨᱮ ᱦᱤᱞᱤᱫᱟᱹᱭ ᱜᱮ ᱵᱟᱸᱫᱮ ᱠᱤᱪᱨᱤᱡ ᱫᱚ ᱠᱟᱹᱴᱤᱡ ᱮ ᱛᱩᱞ ᱠᱮᱫ ᱛᱟᱭᱟ᱾ ᱛᱩᱨᱩᱭ ᱜᱚᱴᱟᱝ ᱢᱮᱫ ᱡᱚᱠ ᱞᱮᱠᱟ ᱠᱚᱭᱚᱜ ᱵᱤᱫ ᱮᱱᱟ ᱜᱮᱱᱛᱮ ᱜᱮᱛᱮᱡ ᱠᱟᱹᱴᱩᱵ᱾ ᱛᱷᱚᱯᱟ ᱞᱟᱹᱵᱤᱫ ᱤᱰᱤ, ᱞᱩᱵᱩᱭ ᱞᱩᱵᱩᱭ ᱚᱢᱚᱱ ᱩᱰᱩᱠᱚᱜ ᱠᱟᱱ ᱡᱟᱸᱜᱟ ᱩᱵ ᱟᱨ ᱢᱚᱡᱽ ᱜᱮ ᱮᱥᱮᱞ ᱪᱤᱠᱟᱹᱲ ᱵᱟᱦᱟ ᱢᱟᱹᱭᱟᱜ ᱡᱟᱸᱜᱟ ᱨᱮ᱾ ᱚᱯᱚᱥᱚᱴᱚ, ᱟᱹᱲᱤᱥ ᱟᱨ ᱵᱮᱡᱟᱨ ᱨᱮᱭᱟᱜ ᱦᱩᱰᱜᱟᱹᱨ ᱛᱮ ᱩᱰᱩᱠᱚᱜ ᱠᱟᱱ ᱩᱫᱽᱜᱟᱹᱨ ᱫᱟᱜ ᱵᱟᱦᱟ ᱢᱟᱹᱭ ᱟᱧᱪᱟᱨ ᱛᱮᱭ ᱡᱚᱫ ᱠᱮᱫᱟ᱾ ᱟᱫᱚ ᱟᱞᱚ ᱠᱚ ᱠᱩᱞᱤᱢᱟ, ᱥᱮ ᱡᱟᱦᱟᱸ ᱠᱚ ᱠᱩᱞᱤᱭᱮ ᱠᱟᱱᱟ ᱚᱱᱟ ᱨᱮᱱᱟᱜ ᱡᱷᱚᱛᱚ ᱜᱮᱭ ᱞᱟᱹᱭ ᱫᱟᱲᱮᱭᱟᱜ ᱢᱟ, ᱱᱚᱝᱠᱟᱱ ᱩᱭᱦᱟᱹᱨ ᱛᱮᱜᱮ ᱨᱟᱭᱵᱟᱨ ᱫᱚᱭ ᱛᱷᱟᱯᱲᱮ ᱵᱟᱲᱟᱜ ᱠᱟᱱᱟ᱾ ᱨᱚᱛᱚᱱ ᱵᱟᱹᱵᱩ ᱟᱨ ᱨᱤᱱᱤᱡ ᱛᱮᱫ ᱢᱟ ᱟᱹᱠᱤᱱ ᱪᱮᱛᱟᱱ ᱨᱮᱜᱮ ᱠᱩᱠᱞᱤ ᱦᱩᱭᱩᱜ ᱠᱟᱱ ᱞᱮᱠᱟ ᱠᱤᱱ ᱵᱩᱡᱷᱟᱹᱣ ᱮᱫᱟ᱾ ᱵᱟᱦᱟ ᱢᱟᱹᱭ ᱟᱹᱣᱨᱤ ᱨᱩᱣᱟᱹᱲ ᱦᱤᱡᱩᱜ ᱦᱟᱹᱵᱤᱡ ᱫᱚ ᱠᱟᱹᱦᱩᱞ ᱵᱟᱹᱦᱩᱞ ᱜᱮᱠᱤᱱ ᱵᱩᱡᱷᱟᱹᱣ ᱮᱫᱟ᱾ ᱮᱴᱟᱜ ᱠᱚᱦᱚᱸ ᱞᱟᱹᱠᱛᱤ ᱢᱟᱪᱷᱟ ᱦᱟᱱᱛᱮ ᱱᱟᱛᱮᱜ ᱠᱟᱱ ᱛᱩᱞᱩᱡ ᱠᱩᱠᱞᱤ ᱟᱨ ᱛᱮᱞᱟ ᱨᱮᱭᱟᱜ ᱠᱟᱛᱷᱟ ᱟᱸᱡᱚᱢ ᱧᱟᱢ ᱞᱟᱹᱜᱤᱫ ᱜᱮ ᱞᱩᱛᱩᱨ ᱫᱚᱠᱚ ᱵᱤᱫ ᱵᱟᱲᱟᱭᱮᱫᱟ᱾ ᱤᱧ ᱫᱚ ᱵᱮᱡᱟᱨ ᱜᱤᱧ ᱵᱩᱡᱷᱟᱹᱣ ᱮᱫᱟ ᱵᱟᱹᱵᱩ, ᱟᱯᱮ ᱫᱚ ᱢᱚᱱ ᱠᱷᱩᱥᱤ ᱠᱚᱨᱟᱣ ᱯᱮ, ᱛᱟᱭᱚᱢ ᱛᱮ ᱤᱧ ᱫᱚ ᱞᱟᱹᱭᱟᱹᱧ ᱯᱮ, ᱱᱤᱛᱚᱜ ᱫᱚ ᱚᱲᱟᱜ ᱤᱧ ᱵᱟᱜᱟᱜ ᱠᱟᱱᱟ, ᱢᱮᱱ ᱠᱟᱛᱮ ᱢᱟᱹᱡᱷᱤ ᱦᱟᱲᱟᱢ ᱫᱚᱭ ᱪᱟᱞᱟᱣ ᱮᱱᱟ᱾ ᱨᱚᱛᱚᱱᱮ ᱢᱮᱱ ᱜᱚᱫ ᱠᱮᱫᱟ, ᱢᱟᱹᱡᱷᱤ ᱦᱟᱲᱟᱢ, ᱦᱟᱯᱮ ᱦᱟᱯᱮ ᱟᱞᱚᱢ ᱪᱟᱞᱟᱜᱼᱟ, ᱡᱟ ᱦᱩᱭᱩᱜ ᱢᱟ ᱦᱩᱭᱩᱜ ᱠᱟᱱ ᱜᱮ, ᱫᱮᱞᱟ ᱥᱮ ᱱᱚᱣᱟ ᱚᱲᱟᱜ ᱨᱮ ᱢᱤᱫᱴᱟᱝ ᱜᱟᱞᱢᱟᱨᱟᱣ ᱵᱚᱱ ᱜᱚᱴᱟᱭᱟ᱾ ᱱᱚᱣᱟ ᱯᱮᱲᱟ ᱚᱲᱟᱜ ᱠᱩᱠᱞᱤ ᱢᱩᱪᱟᱹᱫ ᱛᱟᱭᱚᱢ ᱜᱮ ᱞᱟᱹᱭ ᱯᱟᱥᱱᱟᱣ ᱟᱠᱚᱣᱟ᱾ ᱟᱪᱪᱷᱟ, ᱯᱚᱪᱷᱤᱢ ᱵᱟᱝᱞᱟ ᱨᱮᱱ ᱢᱩᱠᱠᱷᱚᱢᱚᱱᱛᱨᱤᱭᱟᱜ ᱧᱩᱛᱩᱢ ᱪᱮᱫ? ᱨᱩᱯᱟᱹ ᱵᱟᱹᱵᱩᱣᱟᱜ ᱠᱩᱠᱞᱤ᱾ ᱡᱳᱛᱤ ᱵᱚᱥᱩ᱾ ᱨᱟᱡᱽᱡᱚᱯᱟᱞᱟᱜ ᱧᱩᱛᱩᱢ? ᱠᱮ ᱵᱷᱤ ᱨᱚᱜᱷᱩᱱᱟᱛᱷ ᱨᱮᱰᱰᱤ᱾ 1 ᱠᱷᱚᱱ 100 ᱫᱷᱟᱹᱵᱤᱡ 9 ᱛᱤᱱᱟᱹᱜ ᱢᱮᱱᱟᱜᱼᱟ? 11ᱴᱤ᱾ ᱚᱠᱟ ᱥᱠᱩᱞ ᱨᱮᱢ ᱯᱟᱲᱦᱟᱣ ᱟᱠᱟᱫᱟ? ᱥᱟᱞᱰᱤᱦᱟ᱾ ᱚᱠᱟ ᱵᱤᱥᱚᱭᱮᱢ ᱠᱩᱥᱤᱭᱟᱜᱼᱟ? ᱥᱟᱭᱮᱱᱥ᱾ ᱦᱟᱴ, ᱯᱟᱛᱟ, ᱜᱟᱭᱟᱱ, ᱥᱤᱱᱮᱢᱟ, ᱚᱠᱟ ᱵᱮᱥᱤᱢ ᱠᱩᱥᱤᱭᱟᱜᱼᱟ? ᱜᱟᱭᱟᱱ, ᱟᱨᱴ ᱥᱤᱱᱮᱢᱟ᱾ ᱯᱳᱥᱴ ᱠᱟᱨᱰ ᱨᱮ ᱠᱷᱳᱯ ᱠᱷᱳᱯ ᱚᱲᱟᱜ ᱢᱮᱱᱟᱜ, ᱚᱱᱟ ᱪᱮᱫ ᱞᱟᱹᱜᱤᱫ? ᱯᱤᱱ ᱠᱳᱰ ᱞᱟᱹᱜᱤᱫ᱾ ᱢᱤᱫ ᱯᱟᱞᱚᱭ ᱴᱟᱠᱟ ᱞᱮ ᱮᱢᱟᱢ ᱠᱷᱟᱱ ᱪᱮᱫ ᱨᱮᱢ ᱠᱷᱚᱨᱪᱟ ᱯᱟᱹᱦᱤᱞᱟ? ᱢᱤᱫ ᱯᱟᱞᱚᱭ ᱴᱟᱠᱟ ᱧᱟᱢ ᱛᱟᱭᱚᱢ ᱜᱮ ᱚᱱᱟ ᱫᱚᱧ ᱪᱤᱱᱛᱟᱹᱭᱟ᱾ ᱥᱟᱵ ᱢᱮ, ᱟᱢ ᱡᱟᱶᱟᱭ ᱫᱚᱭ ᱪᱟᱹᱠᱨᱤᱭᱟ᱾ 1 ᱥᱮᱨᱢᱟ 6 ᱪᱟᱸᱫᱚ ᱨᱮᱱ ᱢᱤᱫᱴᱟᱝ ᱜᱤᱫᱽᱨᱟᱹ ᱢᱮᱱᱟᱭᱟ᱾ ᱦᱟᱱᱦᱟᱨ ᱢᱮ ᱫᱚᱭ ᱠᱟᱹᱬᱤ ᱜᱮᱭᱟ᱾ ᱫᱟᱠᱟᱢ ᱤᱥᱤᱱ ᱟᱠᱟᱫ ᱛᱮ ᱠᱚᱲᱦᱟ ᱨᱮ ᱥᱩᱱᱩᱢ ᱫᱩᱞ ᱦᱚᱴᱚ ᱠᱟᱛᱮ ᱩᱛᱩ ᱟᱹᱨᱩᱵ ᱞᱟᱹᱜᱤᱫ ᱠᱩᱧ ᱠᱷᱚᱱ ᱫᱟᱜ ᱟᱹᱜᱩ ᱞᱟᱹᱜᱤᱫ ᱮᱢ ᱩᱰᱩᱠ ᱜᱚᱫ ᱟᱠᱟᱱᱟ᱾ ᱚᱱᱠᱟᱱ ᱚᱠᱛᱚ ᱨᱮ ᱠᱟᱹᱬᱤ ᱦᱟᱱᱦᱟᱨ ᱢᱮ ᱠᱷᱟᱨᱟᱝ ᱨᱮᱭ ᱧᱩᱨᱩᱜ ᱠᱟᱱᱟ᱾ ᱜᱤᱫᱽᱨᱟᱹ ᱛᱟᱢ ᱦᱚᱸ ᱞᱚᱞᱚ ᱥᱩᱱᱩᱢ ᱠᱚᱲᱦᱟᱭ ᱨᱮᱭ ᱥᱟᱵᱚᱜ ᱞᱟᱹᱜᱤᱫ᱾ ᱟᱨ ᱩᱛᱩ ᱡᱩᱫᱤᱢ ᱫᱮᱨᱤᱭᱟ, ᱡᱚᱢ ᱠᱟᱛᱮ ᱡᱟᱶᱟᱭ ᱴᱷᱤᱠ ᱚᱠᱛᱚ ᱨᱮ ᱚᱯᱷᱤᱥ ᱵᱟᱭ ᱥᱮᱱ ᱞᱮᱱᱠᱷᱟᱱ ᱪᱟᱹᱠᱨᱤ ᱪᱟᱞᱟᱜ ᱛᱟᱭᱟ᱾ ᱚᱱᱟ ᱚᱵᱚᱥᱛᱷᱟ ᱨᱮ ᱚᱠᱚᱭᱮᱢ ᱵᱟᱧᱪᱟᱣ ᱠᱚᱣᱟ? ᱡᱟᱶᱟᱭᱟᱜ ᱪᱟᱹᱠᱨᱤ, ᱜᱤᱫᱽᱨᱟᱹ ᱥᱮ ᱦᱟᱱᱦᱟᱨ ᱢᱮ? ᱞᱚᱞᱚ ᱠᱚᱲᱦᱟ ᱨᱮ ᱥᱩᱱᱩᱢ ᱫᱩᱞ ᱠᱟᱛᱮ ᱫᱚ ᱚᱠᱟ ᱛᱮᱦᱚᱸ ᱵᱟᱹᱧ ᱪᱟᱞᱟᱜᱼᱟ᱾ ᱟᱨ ᱦᱟᱱᱦᱟᱨᱤᱧ ᱡᱟᱦᱟᱸ ᱞᱟᱴᱷᱤᱧ ᱥᱟᱵ ᱟᱭᱟ, ᱚᱱᱟ ᱜᱮ ᱢᱮᱫ ᱨᱮᱭᱟᱜ ᱮ ᱠᱟᱹᱢᱤᱭᱟ᱾ ᱵᱟᱦ, ᱟᱹᱰᱤ ᱴᱷᱤᱠ, ᱟᱹᱰᱤ ᱴᱷᱤᱠ᱾ ᱱᱚᱰᱮ ᱜᱮ ᱟᱞᱮᱭᱟᱜ ᱠᱩᱠᱞᱤ ᱫᱚ ᱢᱩᱪᱟᱹᱫ ᱮᱱᱟ᱾ ᱥᱮᱱ ᱫᱟᱲᱮᱭᱟᱜ ᱟᱢ, ᱥᱚᱱᱟᱛᱚᱱ ᱵᱟᱹᱵᱩᱭ ᱢᱮᱱ ᱠᱮᱫᱟ᱾ ᱱᱚᱣᱟᱴᱟᱜ ᱫᱚ ᱤᱧ ᱴᱷᱮᱱ ᱵᱤᱵᱮᱠᱦᱤᱱ ᱠᱩᱠᱞᱤ ᱢᱮᱱ ᱠᱟᱛᱮ ᱵᱟᱦᱟ ᱢᱟᱹᱭ ᱫᱚ ᱟᱡ ᱦᱤᱞᱤᱫᱟᱹᱭ ᱥᱟᱞᱟᱜ ᱚᱠᱟ ᱟᱹᱯᱷᱟᱹᱭ ᱠᱷᱚᱱᱮ ᱵᱟᱧᱪᱟᱣ ᱦᱮᱡ ᱮᱱ ᱞᱮᱠᱟ ᱢᱮᱫ ᱫᱟᱜ ᱯᱮᱲᱮ ᱯᱮᱲᱮ ᱟᱨ ᱞᱚᱞᱚ ᱢᱚᱴᱟ ᱡᱷᱟᱹᱞ ᱥᱟᱦᱮᱫ ᱟᱲᱟᱜ ᱛᱩᱞᱩᱡ ᱟᱡ ᱟᱭᱳ ᱴᱷᱮᱱ ᱫᱟᱹᱲ ᱦᱮᱡ ᱠᱟᱛᱮᱭ ᱦᱟᱹᱲᱩᱵ ᱡᱟᱞᱟᱫ ᱮᱱᱟ᱾ ᱪᱟ ᱠᱚ ᱥᱮᱴᱮᱨᱟᱫ ᱠᱚᱣᱟ᱾ ᱧᱩ ᱵᱟᱲᱟ ᱠᱟᱛᱮ ᱜᱮ ᱱᱟᱦᱟᱜ ᱠᱚ ᱵᱤᱫᱟᱹᱭᱚᱜᱼᱟ᱾ ᱚᱱᱟ ᱚᱠᱛᱚ ᱨᱮᱜᱮ ᱢᱟᱹᱡᱷᱤ ᱦᱟᱲᱟᱢ, ᱞᱚᱛᱷᱚᱨ ᱢᱟᱥᱴᱟᱨ, ᱜᱚᱰᱮᱛ, ᱨᱚᱛᱚᱱ ᱵᱟᱹᱵᱩ ᱮᱢᱟᱱ ᱠᱚ ᱥᱮᱱ ᱥᱩᱨ ᱩᱨᱩᱢ ᱩᱯᱨᱩᱢ ᱮᱱᱛᱮ ᱠᱚ ᱞᱟᱦᱟ ᱨᱮᱜᱮ ᱜᱚᱴᱟ ᱟᱠᱟᱫ ᱠᱟᱛᱷᱟ ᱢᱟᱹᱡᱷᱤ ᱦᱟᱲᱟᱢ ᱫᱚᱭ ᱯᱚᱥᱟᱜ ᱠᱮᱫᱟ᱾ ᱵᱟᱹᱵᱩ, ᱡᱷᱚᱛᱚ ᱜᱮ ᱱᱟᱭ ᱱᱟᱯᱟᱭ ᱜᱮᱭᱟ, ᱛᱚᱵᱮ ᱟᱞᱮ ᱫᱚ ᱱᱮᱥ ᱫᱚ ᱵᱟᱝᱞᱮ ᱯᱮᱲᱟᱜ ᱠᱟᱱᱟ᱾ ᱥᱚᱱᱟᱛᱚᱱ ᱞᱟᱹᱭ ᱠᱮᱫᱟᱭ, ᱪᱮᱫᱟᱜ? ᱟᱞᱮ ᱛᱚᱞᱮ ᱠᱩᱥᱤᱭᱟᱠᱟᱱᱟ᱾ ᱢᱟᱹᱡᱷᱤ ᱦᱟᱲᱟᱢᱮ ᱞᱟᱹᱭ ᱠᱮᱫᱟ, ᱟᱯᱮ ᱯᱮ ᱠᱩᱥᱤ ᱞᱮᱠᱷᱟᱱ ᱜᱮ ᱡᱮ ᱟᱞᱮ ᱞᱮ ᱠᱩᱥᱤᱜᱼᱟ ᱥᱮᱞᱮ ᱯᱮᱲᱟᱜᱼᱟ, ᱚᱱᱟ ᱫᱚ ᱪᱤᱠᱟᱹ ᱛᱮᱯᱮ ᱩᱭᱦᱟᱹᱨ ᱠᱮᱫᱟ? ᱵᱟᱝ, ᱵᱟᱝ, ᱟᱯᱮ ᱦᱚᱸ ᱪᱟᱞᱟᱜ ᱛᱮᱯᱮ ᱠᱩᱥᱤᱜᱼᱟ ᱛᱚ, ᱯᱚᱨᱮ ᱜᱮ ᱦᱩᱭᱩᱜᱼᱟ᱾ ᱵᱟᱝ, ᱟᱞᱮ ᱫᱚ ᱟᱫᱚ ᱟᱯᱮ ᱴᱷᱮᱱ ᱫᱚ ᱵᱟᱝ ᱞᱮ ᱛᱟᱲᱟᱢᱟ᱾ ᱨᱩᱯᱟᱹ ᱵᱟᱹᱵᱩ ᱫᱚᱭ ᱵᱩᱡᱽ ᱛᱤᱭᱟᱹᱜ ᱠᱮᱫᱟ, ᱚᱠᱟ ᱴᱷᱮᱱ ᱪᱚᱝ ᱟᱠᱚᱣᱟᱜ ᱵᱮᱣᱦᱟᱨ ᱛᱮ ᱵᱟᱝ ᱠᱚ ᱠᱩᱥᱤᱭᱟᱠᱟᱱᱟ, ᱡᱟᱹᱱᱤᱡ ᱦᱟᱹᱥᱩ ᱠᱚ ᱧᱟᱢ ᱟᱠᱟᱫᱟ᱾ ᱚᱱᱟᱛᱮ ᱦᱮᱲᱮᱢ ᱨᱟᱦᱟ ᱛᱮᱭ ᱢᱮᱛᱟᱜ ᱠᱚᱣᱟ, "ᱜᱚᱢᱠᱮ, ᱢᱟ, ᱯᱮᱲᱟ ᱚᱲᱟᱜ ᱫᱚ ᱦᱩᱭ ᱦᱚᱪᱚᱣᱟᱱ, ᱟᱞᱮ ᱦᱚᱸ ᱟᱹᱰᱤ ᱫᱤᱱ ᱠᱷᱚᱱ ᱵᱟᱹᱦᱩ ᱞᱮ ᱯᱟᱸᱡᱟᱭᱮᱫ ᱠᱚᱣᱟ᱾" ᱟᱨ ᱢᱟᱹᱡᱷᱤ ᱦᱟᱲᱟᱢ ᱩᱱᱨᱮᱭ ᱞᱟᱹᱭ ᱠᱮᱫᱟ, "ᱟᱨᱦᱚᱸ ᱯᱟᱸᱡᱟ ᱠᱚᱯᱮ, ᱧᱟᱢᱚᱜ ᱜᱮᱭᱟ ᱠᱚ ᱦᱟᱸᱜ᱾ ᱥᱤᱠᱠᱷᱤᱛ ᱪᱟᱹᱠᱨᱤᱭᱟᱱ ᱠᱤᱥᱟᱹᱬ ᱦᱚᱲ ᱨᱮᱱ ᱟᱨᱦᱚᱸ ᱵᱟᱹᱦᱩ ᱨᱮᱱ ᱚᱵᱷᱟᱵᱽ?" ᱨᱟᱭᱵᱟᱨ ᱦᱟᱲᱟᱢᱮ ᱞᱟᱹᱭ ᱠᱮᱫᱟ, "ᱵᱟᱵᱟ ᱛᱟᱠᱚ, ᱡᱟᱶᱟᱭ ᱵᱟᱹᱵᱩ ᱛᱟᱠᱚ ᱠᱚ ᱢᱮᱱ ᱦᱚᱪᱚᱭᱮᱫᱟ, ᱡᱟᱦᱟᱸ ᱟᱠᱟᱱ ᱜᱮ, ᱟᱞᱮ ᱫᱚ ᱚᱵᱩᱡᱽ ᱜᱤᱫᱽᱨᱟᱹ, ᱡᱩᱫᱤ ᱡᱟᱦᱟᱱᱟᱜ ᱵᱮᱣᱦᱟᱨ ᱠᱚᱨᱮ ᱮᱛᱚᱢ ᱠᱚᱭ ᱦᱩᱭ ᱟᱠᱟᱱ ᱠᱷᱟᱱ ᱞᱟᱹᱭ ᱥᱚᱡᱷᱮ ᱠᱟᱛᱮ ᱯᱮ ᱤᱠᱟᱹ ᱠᱟᱞᱮᱭᱟ᱾" ᱨᱟᱭᱵᱟᱨᱟᱜ ᱠᱟᱛᱷᱟ ᱟᱸᱡᱚᱢ ᱠᱟᱛᱮ ᱢᱟᱹᱡᱷᱤ ᱦᱟᱲᱟᱢ ᱫᱚ ᱨᱟᱸᱜᱟᱣ ᱧᱚᱜ ᱠᱟᱛᱮ ᱜᱮᱭ ᱞᱟᱹᱭ ᱠᱮᱫᱟ, "ᱵᱟᱹᱵᱩ, ᱱᱮᱛᱟᱨ ᱜᱤᱫᱽᱨᱟᱹ ᱫᱚ ᱚᱵᱩᱡᱽ ᱫᱚ ᱵᱟᱝ, ᱟᱞᱮ ᱠᱷᱚᱱ ᱦᱚᱸ ᱩᱱᱠᱩ ᱫᱚ ᱵᱮᱥᱤ ᱠᱚ ᱵᱩᱡᱟ᱾ ᱩᱱᱠᱩ ᱜᱮ ᱥᱚᱢᱟᱡᱽ ᱠᱚ ᱞᱟᱦᱟ ᱤᱫᱤᱭᱮᱫᱟ᱾ ᱡᱟᱦᱟᱸ ᱜᱮ, ᱤᱧ ᱫᱚ ᱜᱟᱹᱞᱤᱢ ᱯᱟᱦᱴᱟ ᱫᱚ ᱵᱟᱝ, ᱟᱛᱳ ᱨᱮᱱ ᱥᱚᱢᱟᱡᱽ ᱨᱮᱱ ᱢᱟᱹᱡᱷᱤ ᱞᱮᱠᱟᱛᱮ ᱢᱤᱫ ᱵᱟᱨ ᱠᱟᱛᱷᱟᱧ ᱨᱚᱲ ᱵᱟᱹᱲᱤᱡ ᱮᱫᱟ᱾ ᱧᱮᱞ ᱠᱟᱛᱮ ᱡᱟᱧ ᱵᱩᱡᱷᱟᱹᱣ ᱠᱮᱫᱟ, ᱱᱚᱣᱟ ᱫᱚ ᱪᱟᱹᱠᱨᱤ ᱧᱟᱢ ᱠᱷᱚᱱ ᱦᱚᱸ ᱠᱟᱡᱟᱠ ᱤᱱᱴᱟᱨᱵᱷᱤᱭᱩ ᱫᱚ ᱦᱳ᱾ ᱛᱟᱦᱞᱮ ᱱᱮᱛᱟᱨ ᱨᱮᱱ ᱠᱩᱲᱤ ᱜᱤᱫᱽᱨᱟᱹ ᱠᱚᱫᱚ ᱤᱱᱴᱟᱨᱵᱷᱤᱭᱩ ᱨᱮ ᱯᱟᱥ ᱞᱮᱭᱟᱱᱟ ᱡᱟᱶᱟᱭᱚᱜ ᱨᱮᱭᱟᱜ ᱫᱟᱣ ᱠᱚ ᱧᱟᱢᱟ, ᱥᱮ ᱪᱮᱫ? ᱵᱟᱦᱟ ᱢᱟᱹᱭ ᱡᱩᱫᱤ ᱟᱯᱮᱨᱮᱱ ᱢᱤᱥᱨᱟ ᱥᱮ ᱦᱚᱯᱚᱱ ᱮᱨᱟᱭ ᱦᱩᱭ ᱠᱚᱜ, ᱮᱱᱠᱷᱟᱱ ᱪᱮᱫ ᱞᱮᱠᱟ ᱯᱮ ᱵᱩᱡᱷᱟᱹᱣ ᱠᱮᱭᱟ?" ᱚᱱᱠᱟ ᱨᱚᱛᱚᱱ ᱵᱟᱹᱵᱩ ᱛᱟᱹᱠᱤᱱ ᱠᱤᱱ ᱵᱩᱡᱷᱟᱹᱣ ᱟᱠᱟᱫᱟ᱾ ᱟᱯᱮ ᱞᱮᱠᱟᱱ ᱥᱟᱛ ᱜᱷᱟᱴ ᱫᱟᱬᱟ ᱯᱟᱹᱨᱠᱟᱹᱣ ᱦᱚᱲ ᱜᱮ ᱡᱩᱫᱤ ᱮᱠᱞᱟ ᱨᱮ ᱢᱚᱬᱮ ᱜᱚᱴᱟᱝ ᱠᱩᱲᱤ ᱦᱚᱯᱚᱱ ᱛᱮᱠᱚ ᱠᱩᱞᱤ ᱢᱮᱭᱟ, ᱮᱱᱠᱷᱟᱱ ᱪᱮᱫ ᱦᱟᱞᱚᱛ ᱦᱩᱭᱩᱜᱼᱟ, ᱫᱤᱥᱟᱹᱭ ᱛᱟᱵᱚᱱ ᱯᱮ᱾ ᱟᱨ ᱱᱩᱭ ᱛᱷᱚ ᱥᱚᱨᱚᱞ ᱱᱤᱨᱤᱦᱚ ᱢᱤᱫᱴᱟᱝ ᱠᱩᱲᱤ ᱜᱤᱫᱽᱨᱟᱹ, ᱡᱟᱦᱟᱸᱭ ᱫᱚ ᱱᱮᱦᱟᱨᱟᱜ 18 ᱵᱚᱪᱷᱚᱨ ᱨᱮᱱ ᱰᱟᱺᱜᱩᱣᱟᱹ᱾ ᱦᱟᱴ ᱯᱟᱛᱟ ᱵᱟᱭ ᱫᱟᱬᱟ ᱟᱠᱟᱫᱟ, ᱠᱚᱲᱟ ᱦᱚᱯᱚᱱ ᱥᱟᱶ ᱵᱟᱭ ᱨᱚᱲ ᱞᱟᱸᱫᱟ ᱟᱠᱟᱫᱟ, ᱡᱩᱨᱤᱯᱟᱹᱨᱤ ᱥᱚᱝᱥᱟᱨ ᱡᱤᱭᱚᱱ ᱠᱩᱠᱢᱩ ᱛᱮᱦᱚᱸ ᱟᱹᱣᱨᱤ ᱧᱮᱞᱟ, ᱟᱹᱣᱨᱤ ᱟᱭ ᱩᱢᱟᱹᱱᱟ᱾ ᱚᱱᱠᱟᱱ ᱠᱩᱲᱤ ᱜᱤᱫᱽᱨᱟᱹ ᱛᱟᱹᱨᱩᱵ ᱛᱟᱞᱟᱨᱮ ᱢᱮᱨᱚᱢ ᱦᱚᱯᱚᱱ ᱞᱮᱠᱟ ᱛᱤᱸᱜᱩ ᱠᱟᱛᱮ ᱢᱤᱫ ᱮᱛᱚᱢ ᱛᱮᱯᱮ ᱠᱩᱞᱤ ᱤᱫᱤᱭᱮ ᱠᱟᱱᱟ᱾ ᱩᱱᱤᱭᱟᱜ ᱪᱮᱫ ᱦᱟᱞᱚᱛ ᱦᱩᱭᱩᱜᱼᱟ, ᱩᱭᱦᱟᱹᱨ ᱟᱠᱟᱫᱟ ᱯᱮ? ᱛᱤᱱᱟᱹᱜ ᱞᱟᱡᱟᱣ ᱠᱚᱢ ᱞᱮᱭᱟᱱᱟ ᱢᱟᱹᱱᱢᱤ ᱱᱚᱝᱠᱟ ᱠᱚ ᱠᱟᱹᱢᱤᱭᱟ᱾ ᱠᱩᱲᱤ ᱜᱤᱫᱽᱨᱟᱹ ᱚᱯᱚᱢᱟᱱ ᱫᱚ ᱵᱟᱝ, ᱥᱚᱢᱟᱡᱽ ᱚᱯᱚᱢᱟᱱ ᱦᱩᱭᱮᱱ ᱞᱮᱠᱟᱧ ᱵᱩᱡᱷᱟᱹᱣ ᱠᱮᱫᱟ᱾ ᱵᱩᱰᱜᱩᱡ ᱵᱟᱹᱵᱩ ᱫᱚ ᱢᱤᱫ ᱫᱷᱟᱨᱮ ᱨᱮ ᱠᱟᱸᱭ ᱠᱩᱸᱭ ᱨᱟᱦᱟ ᱛᱮᱭ ᱢᱮᱱ ᱠᱮᱫᱟ, "ᱵᱟᱝ, ᱢᱟᱱᱮ ᱱᱚᱝᱠᱟ ᱫᱚ ᱱᱟᱦᱟᱜ ᱡᱩᱜᱽ ᱨᱮᱫᱚ ᱦᱩᱭᱩᱜ ᱠᱟᱱ ᱜᱮᱭᱟ᱾ ᱡᱮᱢᱚᱱ ᱟᱵᱚ ᱫᱤᱥᱚᱢ ᱨᱮ ᱠᱚᱢᱯᱤᱭᱩᱴᱟᱨ ᱵᱚᱞᱚᱜ ᱞᱟᱦᱟ ᱛᱤᱱᱟᱹᱜ ᱨᱟᱣ ᱨᱟᱣ ᱠᱟᱛᱷᱟ, ᱵᱟᱝ ᱵᱷᱟᱜᱮᱭᱟ, ᱵᱟᱹᱲᱤᱡ ᱜᱮᱭᱟ, ᱵᱮᱠᱟᱨ ᱠᱚ ᱵᱟᱲᱦᱟᱜᱼᱟ, ᱮᱢᱟᱱ ᱛᱮᱭᱟᱜ᱾ ᱱᱤᱛᱚᱜ ᱫᱚ ᱚᱱᱟᱜᱮ ᱢᱟᱹᱱᱢᱤ ᱠᱚ ᱚᱲᱟᱜ ᱛᱟᱞᱟ ᱠᱮᱫᱟ᱾ ᱱᱚᱣᱟ ᱠᱚᱦᱚᱸ ᱴᱷᱤᱠ ᱱᱚᱝᱠᱟ ᱜᱮ ᱞᱟᱦᱟᱜ ᱨᱮᱭᱟᱜ ᱫᱷᱟᱯ ᱠᱟᱱᱟ ᱥᱮ?" ᱮᱱᱟᱱ ᱠᱷᱚᱱ ᱱᱤᱛ ᱦᱟᱹᱵᱤᱡ ᱥᱟᱦᱟᱣ ᱫᱟᱲᱮ ᱟᱫ ᱟᱠᱟᱱ ᱢᱚᱛᱷᱚᱱ ᱢᱟᱥᱴᱟᱨᱮ ᱢᱮᱱ ᱜᱚᱫ ᱠᱮᱫᱟ, "ᱦᱮᱸ ᱦᱳ, ᱟᱯᱮ ᱫᱚ ᱱᱟᱦᱟᱜ ᱡᱩᱜᱽ ᱨᱮᱱ ᱦᱚᱲ ᱤᱱᱴᱟᱨᱵᱷᱤᱭᱩ ᱠᱟᱛᱮ ᱟᱨ ᱠᱚᱢᱯᱤᱭᱩᱴᱟᱨ ᱛᱮᱜᱮ ᱵᱟᱹᱦᱩ ᱫᱚ ᱠᱚᱴᱟᱜ ᱵᱟᱪᱷᱟᱣ ᱠᱚᱯᱮ᱾ ᱞᱟᱯ ᱞᱟᱯ ᱫᱤᱥᱚᱢ ᱟᱴᱮᱫ ᱢᱮᱱᱟᱜᱼᱟ, ᱟᱞᱮ ᱫᱚ ᱫᱟᱭᱟ ᱠᱟᱛᱮ ᱤᱠᱟᱹ ᱠᱟᱞᱮ ᱯᱮ᱾ ᱥᱚᱱᱟᱛᱚᱱ ᱵᱟᱹᱵᱩ ᱛᱟᱠᱚ ᱵᱟᱹᱦᱩ ᱛᱮᱫᱚ ᱟᱹᱰᱤ ᱡᱳᱨ ᱠᱚ ᱠᱩᱥᱤᱭᱟᱠᱟᱱᱟ᱾ ᱱᱚᱛᱮ ᱵᱟᱨ ᱯᱮ ᱥᱮᱨᱢᱟ ᱵᱟᱹᱦᱩ ᱜᱮ ᱵᱟᱝ ᱠᱚ ᱧᱟᱢ ᱫᱟᱲᱮᱭᱟᱠᱟᱫ ᱠᱚᱣᱟ᱾ ᱱᱚᱣᱟ ᱠᱚ ᱩᱭᱦᱟᱹᱨ ᱵᱷᱟᱵᱽᱱᱟ ᱠᱟᱛᱮ ᱟᱹᱠᱷᱤᱨ ᱟᱥᱟ ᱫᱚᱦᱚ ᱠᱟᱛᱮ ᱮᱛᱚᱢ ᱠᱚᱭᱮ ᱨᱮᱭᱟᱜ ᱤᱠᱟᱹ ᱦᱟᱛᱟᱣ ᱠᱟᱛᱮ ᱜᱮᱠᱚ ᱵᱤᱫᱟᱹᱭ ᱪᱟᱞᱟᱣ ᱮᱱᱟ᱾ ᱵᱟᱯᱞᱟ ᱫᱚ ᱵᱟᱝ ᱦᱩᱭᱩᱜ ᱨᱮᱭᱟᱜ ᱜᱮ ᱠᱟᱛᱷᱟ, ᱛᱚᱵᱮ ᱟᱭᱢᱟ ᱫᱤᱱ ᱦᱮᱡ ᱥᱮᱱ, ᱜᱚᱦᱚᱞ ᱜᱚᱥᱚᱞ, ᱫᱩᱣᱟᱹᱨ ᱞᱚᱥᱚᱫ, ᱜᱩᱲ ᱫᱟᱜ, ᱠᱟᱥᱟ ᱫᱟᱜ ᱛᱟᱭᱱᱚᱢ ᱥᱚᱱᱟᱛᱚᱱ ᱟᱨ ᱵᱟᱦᱟᱢᱟᱹᱭᱟᱜ ᱵᱟᱯᱞᱟ ᱫᱚ ᱢᱚᱡᱽ ᱟᱨ ᱟᱹᱰᱤ ᱡᱟᱠ ᱡᱚᱢᱚᱠ ᱥᱟᱞᱟᱜ ᱜᱮ ᱦᱩᱭ ᱯᱟᱨᱚᱢᱮᱱᱟ᱾ ᱵᱟᱨ ᱥᱮᱨᱢᱟ ᱛᱟᱭᱱᱚᱢ ᱢᱤᱫ ᱠᱩᱲᱤ ᱜᱤᱫᱽᱨᱟᱹᱭ ᱦᱩᱭᱮᱱ ᱛᱟᱹᱠᱤᱱᱟ᱾ ᱢᱤᱫ ᱫᱤᱱ ᱦᱤᱞᱳᱜ ᱱᱩᱭ ᱠᱩᱲᱤ ᱜᱤᱫᱽᱨᱟᱹ ᱦᱚᱸ ᱠᱤ ᱚᱱᱠᱟᱱ ᱠᱩᱠᱞᱤ ᱟᱠᱷᱲᱟ ᱨᱮ ᱛᱤᱸᱜᱩᱱ ᱦᱩᱭᱩᱜ ᱛᱟᱭᱟ? ᱚᱱᱟ ᱨᱮᱭᱟᱜ ᱛᱮᱞᱟ ᱧᱟᱢ ᱞᱟᱹᱜᱤᱫ ᱫᱚ ᱟᱯᱟᱛ ᱟᱠᱟᱱ ᱥᱚᱱᱟᱛᱚᱱ ᱵᱟᱹᱵᱩ ᱥᱟᱢᱟᱝ ᱨᱮᱜᱮ ᱠᱩᱠᱞᱤ ᱫᱚ ᱛᱟᱦᱮᱸ ᱦᱚᱪᱚᱣᱟᱱ᱾ ᱥᱮᱪᱮᱫ? ᱡᱚᱦᱟᱨ ᱜᱮ᱾